ᱤᱱᱟ, ᱛᱮᱦᱮᱧᱟᱜ ᱫᱤᱱ ᱫᱚ ᱵᱮᱠᱟᱨ ᱛᱮ ᱪᱟᱞᱟᱜ ᱛᱤᱧᱟ ᱥᱮ ᱪᱮᱫ? ᱤᱱᱟ, ᱚᱠᱚᱭ ᱠᱚᱲᱟ ᱦᱚᱸ ᱵᱟᱠᱚ ᱧᱮᱞ ᱧᱟᱢᱚᱜ ᱠᱟᱱ ᱫᱚ᱾ ᱦᱮᱸ, ᱨᱤᱪᱟᱨᱡᱽ ᱦᱚᱸ ᱪᱟᱵᱟᱭᱮᱱ ᱛᱤᱧᱟ ᱯᱷᱳᱱ ᱨᱮ᱾ ᱢᱟᱥᱮ ᱩᱱᱠᱩ ᱠᱚᱲᱟ ᱠᱚ ᱡᱮ ᱯᱩᱭᱥᱟᱹ ᱠᱚ ᱮᱢᱟᱫᱤᱧ ᱛᱟᱦᱮᱸᱫ, ᱩᱱᱠᱩ ᱦᱚᱸ ᱵᱟᱠᱚ ᱯᱷᱳᱱ ᱵᱟᱲᱟᱧ ᱠᱟᱱᱟ᱾ ᱟᱨ ᱨᱤᱪᱟᱨᱡᱽ ᱦᱚᱸ ᱪᱟᱵᱟ ᱟᱠᱟᱱ ᱛᱤᱧᱟ᱾ ᱪᱤᱠᱟᱹᱛᱤᱧ ᱨᱤᱪᱟᱨᱡᱽᱼᱟ ᱯᱩᱭᱥᱟᱹ ᱠᱚ ᱢᱟᱥᱮ? ᱚᱠᱚᱭ ᱦᱚᱸ ᱵᱟᱠᱚ ᱧᱮᱞᱚᱜ ᱠᱟᱱᱟ᱾ ᱚᱠᱟ ᱞᱮᱠᱟᱱᱤᱡ ᱤᱧ ᱯᱚᱴᱟᱭᱮᱱᱟ ᱛᱮᱦᱮᱧ ᱫᱚ? ᱮᱱᱟ, ᱛᱮᱦᱮᱧ ᱫᱚ ᱫᱤᱱ ᱫᱚ ᱵᱟᱝ ᱵᱮᱠᱟᱨ ᱟᱠᱟᱱ ᱛᱤᱧᱟ᱾ ᱱᱤᱛᱚᱜ ᱟᱹᱰᱤ ᱦᱮᱱᱰᱥᱚᱢ ᱠᱚᱲᱟᱭ ᱦᱤᱡᱩᱜ ᱠᱟᱱᱟ ᱱᱚᱛᱮ ᱜᱮ᱾ ᱮᱱᱟ, ᱵᱟᱦᱨᱮ ᱫᱤᱥᱚᱢ ᱠᱷᱚᱱᱮ ᱦᱤᱡᱩᱜ ᱠᱟᱱᱟ ᱪᱮᱫ ᱡᱮᱱᱚ, ᱟᱹᱰᱤ ᱥᱮᱬᱟ ᱵᱮᱜᱽ ᱮ ᱜᱚᱜ ᱠᱟᱜᱼᱟ, ᱟᱹᱰᱤ ᱜᱟᱱ ᱯᱩᱭᱥᱟᱹ ᱢᱮᱱᱟᱜ ᱛᱟᱭᱟ ᱩᱱᱤ ᱫᱚ᱾ ᱟᱨ ᱯᱚᱴᱟᱭᱮᱭᱟᱹᱧ᱾ ᱟᱨ ᱛᱤᱱᱟᱹᱜ ᱯᱩᱭᱥᱟᱹ ᱢᱮᱱᱟᱜ ᱛᱟᱭᱟ ᱥᱮ, ᱚᱱᱟ ᱯᱷᱳᱱ ᱨᱮ ᱨᱤᱪᱟᱨᱡᱽ ᱠᱚᱧ ᱞᱟᱹᱭᱟᱭᱟ ᱟᱨ ᱢᱮᱛᱟᱭᱟᱹᱧ ᱯᱩᱭᱥᱟᱹ ᱡᱟᱦᱟᱸ ᱜᱮ ᱩᱫᱷᱟᱹᱨ ᱛᱮ ᱮᱢ ᱦᱟᱛᱟᱲᱟᱹᱧ ᱢᱮ᱾ ᱦᱟᱯᱮ ᱥᱩᱨ ᱦᱮᱡ ᱦᱚᱪᱚᱣᱟᱭ ᱢᱮᱥᱮ᱾ ᱵᱟᱯ ᱨᱮ, ᱟᱹᱰᱤ ᱞᱟᱸᱜᱟ ᱫᱮᱭᱟ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱭᱟ, ᱱᱩᱭ ᱠᱩᱲᱤ ᱫᱚ ᱱᱚᱰᱮ ᱫᱚᱭ ᱪᱤᱠᱟᱹᱭᱮᱫᱼᱟ ᱮᱠᱞᱟ ᱜᱮ? ᱠᱟᱹᱴᱤᱡ ᱤᱧ ᱨᱚᱯᱚᱲ ᱧᱚᱜ ᱜᱮᱭᱟ ᱵᱟᱠᱷᱟᱡ᱾ ᱟᱹᱰᱤ ᱪᱮᱦᱨᱟ ᱜᱮ ᱧᱮᱞᱚᱜ ᱠᱟᱱᱟ, ᱟᱹᱰᱤ ᱪᱚᱨᱚᱠ ᱪᱤᱠᱟᱹᱲ ᱜᱤᱧ ᱧᱮᱞᱮ ᱠᱟᱱᱟ᱾ ᱦᱟᱯᱮ ᱥᱮ ᱠᱟᱹᱴᱤᱡ ᱤᱧ ᱨᱚᱲᱟᱭᱟ ᱵᱟᱠᱷᱟᱱ᱾ ᱭᱟ, ᱨᱚᱲ ᱢᱟᱧ ᱨᱚᱲᱟᱭᱟ, ᱟᱨᱦᱚᱸ ᱪᱷᱟᱹᱛᱤᱠ ᱠᱩᱲᱤ ᱠᱚ ᱡᱩᱫᱤ ᱦᱩᱭ ᱠᱚᱜᱼᱟᱭ, ᱯᱩᱨᱟᱹᱭ ᱛᱷᱟᱯᱟ ᱩᱛᱟᱹᱨᱤᱧᱟ᱾ ᱨᱚᱲ ᱟᱹᱧᱟᱭ ᱥᱮ ᱵᱟᱝᱟ, ᱟᱨᱦᱚᱸ ᱰᱟᱣᱩᱴ ᱜᱤᱧ ᱵᱩᱡᱷᱟᱹᱣᱟ᱾ ᱵᱟᱝᱟ, ᱵᱟᱹᱧ ᱨᱚᱲᱟᱭᱟ, ᱩᱴᱷᱟᱹᱜ ᱟᱹᱧ᱾ ᱮ ᱥᱩᱠᱩᱞ? ᱥᱩᱠᱩᱞ? ᱦᱳᱭ᱾ ᱚᱠᱚᱭ ᱥᱩᱠᱩᱞ? ᱮ ᱥᱩᱠᱩᱞ, ᱵᱟᱢ ᱴᱷᱤᱠᱟᱹᱧ ᱠᱟᱱᱟ ᱥᱮ? ᱟᱢ ᱫᱚ ᱰᱷᱚᱰᱟ ᱠᱩᱞᱦᱤ ᱛᱟᱯᱮ ᱚᱲᱟᱜ ᱫᱚ, ᱟᱢ ᱵᱟᱢ ᱴᱷᱤᱠᱟᱹᱧ ᱠᱟᱱᱟ᱾ ᱦᱮᱡ ᱮᱱᱟᱢ ᱵᱟᱦᱨᱮ ᱫᱤᱥᱚᱢ ᱠᱷᱚᱱ᱾ ᱥᱩᱠᱩᱞ? ᱤᱧ ᱫᱚ ᱥᱩᱠᱩᱞ ᱫᱚ ᱵᱟᱝ ᱠᱟᱹᱱᱟᱹᱧ᱾ ᱥᱩᱠᱩᱞ, ᱟᱢ ᱟᱞᱚᱢ ᱢᱚᱡᱟᱠᱟ, ᱧᱮᱞ ᱢᱮ, ᱥᱠᱩᱞ ᱵᱮᱲᱟ ᱨᱮ ᱟᱢ ᱯᱚᱨᱤᱠᱠᱷᱟ ᱞᱮ ᱮᱢ ᱠᱮᱜᱼᱟ, 10 ᱠᱞᱟᱥ ᱯᱚᱨᱤᱠᱠᱷᱟ᱾ ᱟᱢ ᱵᱟᱦᱨᱮᱢ ᱩᱴᱷᱟᱹᱣ ᱮᱱᱟ, ᱤᱧ ᱠᱚᱞᱮᱡᱮᱫ ᱠᱷᱟᱹᱛᱤᱨ ᱵᱟᱢ ᱧᱮᱞ ᱴᱷᱤᱠᱟᱹᱧ ᱠᱟᱱᱟ ᱪᱮ ᱪᱚᱝ᱾ ᱭᱟ, ᱤᱧ ᱫᱚ ᱩᱱᱤ ᱠᱷᱟᱱ ᱫᱚ ᱤᱧ ᱵᱟᱢ ᱵᱟᱲᱟᱭᱟ, ᱩᱱᱟᱹᱜ ᱡᱳᱨ ᱞᱟᱸᱜᱟ ᱛᱟᱦᱮᱸ ᱞᱮᱱ ᱫᱚ᱾ ᱤᱧ ᱫᱚ ᱥᱩᱠᱩᱞ ᱫᱚ ᱵᱟᱝ ᱠᱟᱹᱱᱟᱹᱧ, ᱯᱮᱲᱟ ᱢᱟᱹᱭ, ᱵᱩᱡᱷᱟᱹᱣ ᱵᱤᱱ ᱠᱟᱛᱷᱟ, ᱤᱧ ᱫᱚ ᱥᱩᱠᱩᱞ ᱫᱚ ᱵᱟᱝ᱾ ᱯᱮᱲᱟ ᱢᱟᱹᱭᱤᱧ ᱠᱟᱱᱟᱢ᱾ ᱟᱢ ᱪᱮᱫ ᱞᱮᱠᱟᱱ ᱦᱚᱲ ᱠᱟᱱᱟᱢ ᱢᱟᱥᱮ ᱭᱟ? ᱩᱱᱟᱹᱜ ᱫᱤᱱ ᱵᱟᱦᱨᱮᱢ ᱪᱟᱞᱟᱣ ᱮᱱᱟ, ᱦᱟᱯᱮ, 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 ᱵᱮᱜᱽ ᱟᱞᱚᱵᱤᱱ ᱥᱟᱵᱟ, ᱯᱮᱲᱟ ᱢᱟᱹᱭ, ᱟᱸᱡᱚᱢ ᱵᱤᱱ, ᱠᱟᱛᱷᱟ ᱟᱸᱡᱚᱢ ᱵᱤᱱ᱾ ᱤᱧ ᱫᱚ ᱥᱩᱠᱩᱞ ᱫᱚ ᱵᱟᱝᱟ, ᱤᱧᱟᱹᱜ ᱧᱩᱛᱩᱢ ᱫᱚ ᱰᱩᱠᱩᱞ, ᱰᱩᱠᱩᱞ ᱦᱮᱢᱵᱨᱚᱢ᱾ ᱰᱩᱠᱩᱞ ᱦᱮᱢᱵᱨᱚᱢ᱾ ᱟᱨ ᱟᱞᱮ ᱫᱚ ᱰᱚᱰᱟ ᱠᱩᱞᱦᱤ ᱫᱚ ᱵᱟᱝᱟ, ᱟᱞᱮ ᱫᱚ ᱪᱟᱭᱦᱟᱵ ᱴᱚᱞᱟ ᱟᱹᱛᱩ᱾ ᱪᱟᱭᱦᱟᱵ ᱴᱚᱞᱟ᱾ ᱟᱫᱷᱟᱨ ᱠᱟᱨᱰ ᱠᱚᱧ ᱫᱮᱠᱷᱟᱣ ᱫᱟᱲᱮᱭᱟᱵᱤᱱᱟ᱾ ᱚᱦᱚ, ᱥᱚᱨᱤ, ᱥᱚᱨᱤ᱾ ᱟᱹᱵᱤᱱ ᱜᱮ ᱯᱩᱨᱟᱹ ᱟᱹᱵᱤᱱ ᱞᱮᱠᱟ ᱜᱮ ᱢᱮᱫᱦᱟ ᱧᱮᱞᱚᱜ ᱛᱟᱭᱟ᱾ ᱦᱮᱸ᱾ ᱤᱧ ᱜᱟᱛᱮ ᱢᱤᱫᱴᱤᱡ ᱥᱩᱠᱩᱞ ᱢᱮᱱᱟᱭᱟ ᱦᱮᱞᱟ᱾ ᱩᱱᱤ ᱵᱟᱦᱨᱮ ᱪᱟᱞᱟᱣ᱾ ᱟᱯᱮ ᱫᱚ ᱰᱷᱚᱰᱟ ᱠᱩᱞᱦᱤ ᱟᱹᱛᱩ? ᱦᱳᱭ, ᱦᱳᱭ᱾ ᱯᱩᱨᱟᱹ ᱟᱹᱵᱤᱱ ᱞᱮᱠᱟ ᱜᱮ᱾ ᱯᱩᱨᱟᱹ ᱤᱧ ᱞᱮᱠᱟ ᱜᱮ? ᱯᱩᱨᱟᱹ ᱟᱹᱵᱤᱱ ᱞᱮᱠᱟ ᱜᱮ᱾ ᱡᱚᱛᱚᱱᱟᱜ ᱜᱮ᱾ ᱢᱮᱫ ᱦᱚᱸ ᱛᱟᱭ, ᱢᱩ ᱦᱚᱸ ᱛᱟᱭ, ᱢᱚᱪᱟ ᱦᱚᱸ ᱛᱟᱭ, ᱠᱤᱱᱛᱩ ᱱᱤᱥᱩᱣᱟᱹ ᱫᱚ ᱵᱟᱹᱱᱩᱜ ᱛᱟᱭᱟ᱾ ᱱᱤᱥᱩᱣᱟᱹ ᱵᱟᱹᱱᱩᱜ ᱛᱟᱭᱟ? ᱵᱟᱝᱟ᱾ ᱢᱟᱱᱮ ᱱᱚᱜᱼᱚ ᱱᱟ ᱱᱤᱥᱩᱣᱟᱹ ᱵᱟᱹᱱᱩᱜ ᱛᱟᱭᱟ? ᱚᱱᱟ ᱫᱚ ᱵᱟᱹᱱᱩᱜ ᱛᱟᱭᱟ᱾ ᱤᱧᱟᱹᱜ ᱫᱚ ᱧᱮᱞᱚᱜ ᱠᱟᱱᱟ ᱵᱟ? ᱦᱳᱭ, ᱟᱹᱵᱤᱱᱟᱜ ᱫᱚ ᱧᱮᱞᱚᱜ ᱠᱟᱱᱟ᱾ ᱟᱪᱪᱷᱟ, ᱟᱪᱪᱷᱟ᱾ ᱚᱦᱚ, ᱱᱤᱥᱩᱣᱟᱹ, ᱦᱳᱭ, ᱟᱫᱚ 10 ᱠᱞᱟᱥ ᱨᱮ ᱩᱱᱟᱹᱜ ᱫᱤᱱ ᱨᱮ ᱪᱟᱞᱟᱣ ᱞᱮᱱᱟ, ᱱᱤᱥᱩᱣᱟᱹ ᱚᱠᱟᱨᱮ ᱦᱮᱱᱟᱜ ᱛᱟᱭᱟ? ᱱᱤᱛ ᱫᱚ ᱢᱮᱱᱠᱷᱟᱱ ᱱᱤᱥᱩᱣᱟᱹ ᱠᱟᱭᱟ ᱯᱟᱞᱮ᱾ ᱦᱳᱭ, ᱯᱟᱪᱮ ᱚᱱᱟ ᱛᱮᱜᱮ ᱟᱹᱵᱤᱱ ᱯᱩᱨᱟᱹ ᱚᱱᱠᱟ ᱜᱮ ᱧᱮᱞᱮᱫ ᱵᱤᱱᱟ ᱥᱮ᱾ ᱦᱳᱭ, ᱚᱱᱠᱟ ᱵᱟᱭ ᱢᱤᱥᱴᱮᱠ ᱦᱩᱭᱩᱜ ᱜᱮᱭᱟ, ᱵᱩᱡᱷᱟᱹᱣ᱾ ᱚᱱᱟ ᱪᱮᱫ ᱦᱚᱸ ᱤᱧ ᱫᱚ ᱵᱟᱹᱧ ᱢᱟᱭᱤᱱᱰ᱾ ᱴᱷᱤᱠ ᱜᱮᱭᱟ ᱛᱚ᱾ ᱟᱨ ᱢᱤᱫᱴᱤᱡ ᱠᱟᱛᱷᱟ᱾ ᱪᱮᱫ ᱢᱟᱥᱮ? ᱟᱹᱵᱤᱱ ᱚᱠᱟ ᱴᱚᱞᱟ ᱵᱤᱱ ᱞᱟᱹᱭ ᱠᱮᱜᱼᱟ? ᱟᱹᱞᱤᱧ ᱞᱤᱧ ᱞᱟᱹᱭᱱᱟ ᱪᱟᱭᱦᱟᱵ ᱴᱚᱞᱟ᱾ ᱪᱟᱭᱦᱟᱵ ᱴᱚᱞᱟ ᱵᱟ? ᱦᱳᱭ᱾ ᱚ ᱦᱚᱸ, ᱪᱟᱭᱦᱟᱵ ᱴᱚᱞᱟ᱾ ᱩᱱᱤ ᱨᱩᱵᱤ ᱵᱤᱱ ᱴᱷᱤᱠᱟᱹ ᱠᱟᱫᱮᱭᱟ, ᱨᱩᱵᱤ? ᱨᱩᱵᱤ, ᱦᱳᱭ, ᱨᱩᱵᱤ ᱫᱚ ᱤᱧ ᱫᱟᱫᱟ ᱦᱚᱲᱮ ᱦᱩᱭᱩᱜᱼᱟ, ᱦᱟᱱᱟ ᱟᱞᱮ ᱚᱲᱟᱜ ᱥᱩᱨ ᱨᱮᱜᱮ ᱚᱲᱟᱜ᱾ ᱫᱟᱫᱟ ᱟᱭᱟ ᱵᱮᱱ? ᱦᱳᱭ᱾ ᱨᱩᱵᱤ ᱫᱚ ᱟᱹᱞᱤᱧ ᱛᱮᱧᱟᱝ ᱮ ᱦᱩᱭᱩᱜᱼᱟ᱾ ᱚ, ᱛᱮᱧᱟᱝ? ᱨᱩᱵᱤ ᱫᱚ ᱛᱮᱧᱟᱝ ᱠᱟᱱᱟᱭ? ᱦᱳᱭ᱾ ᱚ, ᱩᱱᱤ ᱦᱤᱞᱤ ᱦᱚᱲ ᱫᱚ ᱛᱚᱵᱮ ᱫᱚ ᱚᱠᱚᱭ? ᱟᱹᱞᱤᱧᱤᱡ ᱫᱤᱫᱤ ᱠᱟᱱᱟᱭ᱾ ᱚ ᱦᱚᱸ᱾ ᱟᱪᱪᱷᱟ, ᱟᱪᱪᱷᱟ, ᱠᱟᱛᱷᱟᱴᱟᱜ ᱛᱚᱵᱮ ᱫᱚ ᱦᱟᱸᱜ ᱟᱞᱟᱝ ᱫᱚ ᱥᱟᱸᱜᱟᱛ᱾ ᱦᱳᱭ ᱥᱮ᱾ ᱥᱟᱸᱜᱟᱛ, ᱟᱞᱟᱝ ᱫᱚ ᱥᱟᱸᱜᱟᱛ ᱭᱟ᱾ ᱦᱳᱭ, ᱡᱟᱦᱟᱸ ᱠᱟᱱ ᱜᱮ ᱢᱤᱫᱴᱮᱱ ᱥᱟᱹᱜᱟᱹᱭ ᱛᱚᱯᱚᱞᱮᱱᱟ ᱥᱮ ᱪᱮᱫ? ᱦᱳᱭ᱾ ᱟᱫᱚ ᱦᱟᱱᱠᱟ ᱛᱮ ᱵᱟᱝ ᱨᱮᱦᱚᱸ ᱱᱟᱝᱠᱟ ᱛᱮ ᱨᱮᱦᱚᱸ ᱥᱟᱹᱜᱟᱹᱭ ᱛᱚᱯᱚᱞᱮᱱᱟ᱾ ᱟᱫᱚ ᱢᱮᱱᱠᱷᱟᱱ ᱥᱩᱠᱩᱞ ᱞᱮᱠᱟ ᱚᱠᱚᱭ ᱵᱤᱱ ᱵᱷᱟᱹᱵᱤᱭᱮᱫ ᱛᱟᱦᱮᱸᱜᱼᱟ? ᱟᱹᱵᱤᱱ ᱢᱟ ᱰᱩᱠᱩᱞ ᱠᱟᱱᱟ ᱵᱤᱱ᱾ ᱰᱩᱠᱩᱞ ᱠᱟᱱᱟᱞᱤᱧ, ᱚᱱᱮ ᱟᱯᱮ ᱴᱚᱞᱟ ᱨᱤᱱᱤᱡ ᱥᱩᱠᱩᱞ ᱢᱟ ᱵᱟᱝ ᱠᱟᱹᱱᱟᱹᱧ᱾ ᱟᱫᱚ ᱥᱟᱸᱜᱟᱛᱮᱭᱟ ᱜᱮᱞᱟᱝ ᱦᱚᱦᱚᱣᱟ ᱥᱮ ᱪᱮᱫ? ᱦᱳᱭ, ᱠᱷᱟᱹᱞᱤ ᱟᱢ ᱦᱚᱸ ᱥᱟᱸᱜᱟᱛ᱾ ᱥᱟᱸᱜᱟᱛᱮᱭᱟ ᱢᱟ ᱚᱱᱠᱟ ᱛᱷᱩᱛᱤ ᱢᱚᱡᱟ ᱢᱮᱱᱟᱜ ᱜᱮᱭᱟ᱾ ᱦᱮᱸ᱾ ᱟᱫᱚ ᱥᱟᱸᱜᱟᱛ, ᱠᱟᱛᱷᱟ ᱦᱩᱭᱩᱜ ᱠᱟᱱᱟ, ᱟᱹᱞᱤᱧ ᱦᱚᱸ ᱛᱟᱲᱟᱢ ᱛᱟᱲᱟᱢ ᱛᱮ ᱟᱹᱰᱤ ᱥᱟᱺᱜᱤᱧ ᱠᱷᱚᱱ ᱞᱤᱧ ᱦᱮᱡ ᱮᱱᱟ, ᱵᱩᱡᱷᱟᱹᱣ᱾ ᱨᱮᱞᱣᱮ ᱥᱴᱮᱥᱚᱱ ᱠᱷᱚᱱ ᱞᱤᱧ ᱛᱟᱲᱟᱢ ᱠᱟᱜ, ᱞᱟᱸᱜᱟ ᱪᱟᱵᱟᱭᱮᱱᱟᱞᱤᱧ᱾ ᱚ ᱦᱚᱸ, ᱞᱟᱹᱰᱩ ᱠᱚ ᱛᱤᱱᱟᱹᱜ ᱵᱮᱱ ᱟᱹᱜᱩ ᱛᱚᱨᱟ ᱟᱠᱟᱫ ᱥᱮ? ᱥᱟᱸᱜᱟᱛ, ᱥᱟᱸᱜᱟᱛ, ᱟᱹᱰᱤ ᱞᱚᱜᱚᱱ ᱞᱟᱹᱰᱩ ᱡᱚᱢ ᱥᱟᱱᱟ ᱠᱮᱫ ᱞᱤᱧ ᱫᱚ᱾ ᱦᱳᱭ, ᱥᱟᱸᱜᱟᱛ, ᱟᱫᱚ ᱡᱩᱫᱤ ᱢᱟᱲᱟᱝ ᱨᱮᱞᱤᱧ ᱵᱟᱰᱟᱭ ᱠᱮᱭᱟ ᱱᱩᱱ ᱪᱚᱨᱚᱠ ᱥᱟᱸᱜᱟᱛ ᱠᱩᱲᱤ ᱠᱚ ᱦᱮᱱᱟᱜ ᱠᱚᱣᱟ, ᱛᱚᱵᱮ ᱢᱤᱫ ᱡᱷᱩᱞᱟᱹ ᱞᱟᱹᱰᱩ ᱜᱮᱞᱤᱧ ᱟᱹᱜᱩ ᱠᱮᱭᱟ᱾ ᱟᱹᱞᱤᱧ ᱢᱟ ᱮᱢᱟᱨᱡᱮᱱᱥᱤ ᱪᱷᱩᱴᱤ ᱠᱷᱟᱹᱛᱤᱨ ᱵᱮᱜᱽ ᱨᱮ ᱠᱷᱟᱹᱞᱤ ᱫᱚᱛᱚ ᱯᱮᱱᱴ ᱦᱮᱱᱟᱜᱼᱟ, ᱟᱨ ᱡᱟᱹᱥᱛᱤ ᱵᱟᱝᱟ, ᱯᱩᱭᱥᱟᱹ ᱯᱚᱛᱚᱨ ᱛᱤᱱᱟᱹᱜ ᱞᱤᱧ ᱟᱹᱜᱩ ᱛᱚᱨᱟ ᱠᱮᱜᱼᱟ, ᱤᱱᱟᱹ᱾ ᱟᱨᱦᱚᱸ ᱞᱤᱧ ᱨᱩᱣᱟᱹᱲᱟ 10 ᱫᱤᱱ ᱯᱚᱨᱮ, ᱵᱩᱡᱷᱟᱹᱣ ᱥᱮ? ᱟᱨᱦᱚᱸ ᱵᱤᱱ ᱨᱩᱣᱟᱹᱲᱟ ᱵᱟᱝ? ᱦᱳᱭ, ᱦᱳᱭ᱾ ᱚ ᱦᱚᱸ᱾ ᱟᱫᱚ ᱥᱟᱸᱜᱟᱛ ᱵᱟᱹᱞᱤᱧ ᱵᱟᱲᱟᱭᱟ ᱩᱱ ᱪᱚᱨᱚᱠ ᱥᱟᱸᱜᱟᱛ ᱦᱮᱱᱟᱜ ᱠᱚᱣᱟ ᱢᱮᱱᱛᱮ ᱟᱹᱞᱤᱧ ᱨᱤᱱ ᱦᱚᱸ᱾ ᱵᱟᱝ ᱥᱟᱸᱜᱟᱛ ᱟᱢ ᱠᱷᱟᱹᱞᱤ᱾ ᱥᱟᱸᱜᱟᱛ ᱟᱹᱞᱤᱧ ᱦᱚᱸ ᱵᱟᱹᱞᱤᱧ ᱵᱟᱲᱟᱭ ᱛᱟᱦᱮᱸᱫ ᱟᱹᱵᱤᱱ ᱞᱮᱠᱟᱱ ᱦᱮᱱᱰᱥᱚᱢ ᱥᱟᱸᱜᱟᱛ᱾ ᱪᱷᱟᱲᱚ ᱥᱟᱸᱜᱟᱛ, ᱟᱫᱚ ᱱᱤᱛ ᱫᱚ ᱟᱹᱵᱤᱱ ᱟᱞᱟᱝ ᱚᱱᱠᱟ ᱫᱚ ᱵᱟᱞᱟᱝ ᱨᱚᱯᱚᱲᱟ ᱥᱟᱸᱜᱟᱛ, ᱟᱢ ᱟᱫᱚ ᱤᱧ ᱟᱢ ᱛᱮᱜᱮ ᱞᱟᱝ ᱨᱚᱯᱚᱲᱟ ᱥᱮ ᱪᱮᱫ? ᱮ ᱥᱟᱸᱜᱟᱛ, ᱥᱩᱴ ᱫᱚ ᱪᱤᱨᱟᱹ ᱜᱮᱛᱟᱢᱟ ᱥᱮ ᱪᱮᱫ? ᱥᱟᱸᱜᱟᱛ, ᱱᱚᱣᱟ ᱫᱚ ᱟᱞᱮ ᱫᱚ ᱥᱴᱟᱭᱤᱞ ᱜᱮ ᱵᱩᱡᱷᱟᱹᱣ ᱥᱮ, ᱚᱱᱛᱮ ᱜᱮᱞᱮ ᱥᱟᱸᱜᱟᱛ᱾ ᱚ ᱦᱚᱸ, ᱥᱴᱟᱭᱤᱞ᱾ ᱦᱳᱭ, ᱟᱞᱮ ᱚᱱᱛᱮ ᱛᱟᱢᱤᱞᱱᱟᱲᱩ ᱥᱮᱫ, ᱵᱟᱦᱨᱮ ᱫᱤᱥᱚᱢ ᱡᱟᱦᱟᱸ ᱛᱤᱱᱟᱹᱜ ᱜᱮ᱾ ᱵᱩᱴ ᱠᱟᱱᱟ, ᱥᱩᱴ ᱠᱟᱱᱟ, ᱥᱩᱴ ᱫᱚ ᱪᱤᱨᱟᱹ ᱜᱮᱛᱟᱭᱟ᱾ ᱥᱴᱟᱭᱤᱞ ᱜᱮ ᱵᱟᱝᱟ, ᱵᱟᱝᱟ᱾ ᱚ, ᱥᱴᱟᱭᱤᱞ ᱜᱮ᱾ ᱱᱮᱸᱰᱮ ᱥᱩᱢᱩᱝ ᱜᱮ ᱪᱤᱨᱟᱹ, ᱜᱚᱴᱟ ᱫᱚ ᱵᱟᱝ ᱪᱤᱨᱟᱹ᱾ ᱤᱧ ᱞᱟᱹᱭ ᱪᱮᱫ ᱚᱠᱟ ᱠᱚᱨᱮ ᱛᱟᱦᱞᱮ ᱵᱟᱝᱟ, ᱵᱟᱝᱟ, ᱟᱨ ᱫᱚ ᱵᱟᱝᱟ᱾ ᱥᱟᱸᱜᱟᱛ, ᱦᱳᱭ, ᱵᱮᱥ ᱟᱠᱟᱱᱟ᱾ ᱟᱫᱚ ᱥᱟᱸᱜᱟᱛ, ᱟᱹᱞᱤᱧ ᱦᱚᱸᱞᱤᱧ ᱞᱚᱜᱚᱱᱚᱜ ᱠᱟᱱᱟᱞᱤᱧ, ᱩᱴᱷᱟᱹᱜᱼᱟ, ᱵᱩᱡᱷᱟᱹᱣ ᱥᱮ? ᱞᱚᱜᱚᱱᱚᱜ ᱠᱟᱱᱟ ᱵᱤᱱ ᱵᱟᱝ? ᱴᱷᱤᱠ ᱜᱮᱭᱟ ᱥᱟᱸᱜᱟᱛ, ᱦᱮᱸ? ᱢᱤᱫᱴᱤᱡ ᱠᱟᱛᱷᱟ ᱞᱤᱧ ᱞᱟᱹᱭ ᱟᱹᱵᱤᱱ ᱠᱮᱭᱟ ᱦᱩᱱᱟᱹᱝ᱾ ᱞᱟᱹᱭ ᱦᱚᱸ ᱞᱟᱡᱟᱣ ᱜᱮᱞᱤᱧ ᱵᱩᱡᱷᱟᱹᱣᱮᱫᱼᱟ, ᱪᱮᱫ ᱞᱮᱠᱟ ᱥᱟᱸᱜᱟᱛ, ᱥᱟᱸᱜᱟᱛ ᱵᱟᱨᱟ ᱥᱟᱹᱜᱟᱹᱭ ᱛᱚᱯᱚᱞᱮᱱᱟ, ᱟᱞᱚᱵᱤᱱ ᱞᱟᱡᱟᱜᱼᱟ᱾ ᱥᱟᱸᱜᱟᱛ ᱱᱩᱭ ᱢᱮᱱᱟᱭ ᱢᱟᱱᱮ ᱟᱞᱚᱵᱤᱱ ᱞᱟᱡᱟᱜᱼᱟ, ᱱᱩᱭ ᱰᱩᱠᱩᱞ ᱥᱟᱸᱜᱟᱛ ᱢᱮᱱᱟᱭ ᱢᱟᱱᱮ ᱫᱚ ᱟᱞᱚᱵᱤᱱ ᱞᱟᱡᱟᱜᱼᱟ᱾ ᱢᱟᱥᱮ ᱞᱟᱹᱭ ᱵᱤᱱ᱾ ᱨᱤᱪᱟᱨᱡᱽ ᱠᱟᱛᱷᱟ ᱱᱟᱜ ᱪᱟᱵᱟ ᱟᱠᱟᱱ ᱛᱟᱹᱞᱤᱧᱟ, ᱵᱟᱲᱟᱭ ᱠᱮᱫᱟ᱾ ᱢᱳᱵᱟᱭᱤᱞ ᱨᱮ? ᱦᱳᱭ᱾ ᱚ, ᱱᱚᱣᱟ ᱠᱟᱛᱷᱟ ᱵᱤᱱ ᱞᱟᱡᱟᱜ ᱠᱟᱱᱟ? ᱦᱳᱭ᱾ ᱥᱟᱸᱜᱮ ᱥᱟᱝ ᱨᱮ ᱨᱤᱪᱟᱨᱡᱟ, ᱟᱨ ᱱᱚᱣᱟ ᱵᱟᱠᱷᱨᱟ ᱟᱞᱚᱵᱤᱱ ᱴᱮᱱᱥᱚᱱᱟ᱾ ᱟᱨ ᱪᱮᱫ? ᱨᱤᱪᱟᱨᱡᱽ ᱟᱹᱵᱤᱱ ᱛᱚ? ᱟᱨ ᱢᱤᱫᱴᱤᱡ ᱜᱤᱫᱽᱨᱟᱹ ᱦᱮᱞᱟ ᱞᱟᱹᱭ ᱞᱮᱜᱼᱟ ᱡᱮ ᱯᱷᱳᱱ ᱯᱮ ᱛᱮ, ᱯᱷᱳᱱ ᱯᱮ, ᱯᱷᱳᱱ ᱯᱮ᱾ ᱦᱳᱭ, ᱚᱱᱟᱛᱮ ᱯᱩᱭᱥᱟᱹᱭ ᱵᱷᱮᱡᱟᱣᱟᱹᱧ ᱯᱮ 500 ᱜᱟᱱ᱾ ᱟᱪᱪᱷᱟ᱾ ᱟᱨ ᱩᱱᱤ ᱢᱟ ᱯᱷᱳᱱ ᱦᱚᱸ ᱵᱟᱭ ᱯᱷᱳᱱ ᱠᱟᱜᱼᱟ, ᱟᱨ ᱨᱤᱪᱟᱨᱡᱽ ᱦᱚᱸ ᱵᱟᱹᱱᱩᱜ ᱛᱤᱧᱟᱹ, ᱤᱧ ᱪᱤᱠᱟᱹᱧ ᱯᱷᱳᱱᱟ? ᱟᱨ 500 ᱜᱟᱱ ᱵᱤᱱ ᱮᱢ ᱦᱟᱛᱟᱲ᱾ ᱚ, 500 ᱵᱤᱱ ᱫᱚᱨᱠᱟᱨ ᱠᱮᱭᱟ? ᱦᱳᱭ᱾ ᱪᱮᱫ ᱵᱟᱠᱷᱨᱟ ᱚᱱᱟ ᱫᱚ? ᱢᱤᱫᱴᱤᱡ ᱵᱟᱯᱞᱟ ᱢᱮᱱᱟᱜᱼᱟ ᱥᱮ᱾ ᱚ, ᱜᱤᱯᱷᱴ ᱠᱚᱵᱤᱱ ᱤᱫᱤᱭᱟ? ᱦᱳᱭ, ᱜᱤᱯᱷᱴ ᱞᱤᱧ ᱤᱫᱤᱭᱟᱠᱚᱣᱟ᱾ ᱚ ᱦᱚᱸ, ᱥᱟᱸᱜᱟᱛ, 500 ᱯᱩᱭᱥᱟᱹ ᱟᱨ ᱨᱤᱪᱟᱨᱡᱽ ᱛᱚ? ᱦᱳᱭ᱾ ᱠᱷᱟᱹᱞᱤ ᱚᱲᱟᱜ ᱞᱤᱧ ᱥᱮᱴᱮᱨᱚᱜᱼᱟ, ᱦᱩᱭᱱᱟ᱾ ᱟᱪᱪᱷᱟ᱾ ᱠᱷᱟᱹᱞᱤ ᱞᱤᱧ ᱦᱩᱛᱩᱢ ᱯᱷᱟᱨᱪᱟᱜᱼᱟ, ᱤᱱᱟᱹ ᱠᱷᱟᱱ ᱜᱮᱞᱤᱧ ᱨᱤᱪᱟᱨᱡᱽ᱾ ᱥᱟᱹᱨᱤ ᱥᱮ ᱥᱟᱸᱜᱟᱛ? ᱯᱩᱨᱟᱹ ᱥᱟᱸᱜᱟᱛ, ᱟᱞᱚᱵᱤᱱ ᱤᱭᱟᱹ᱾ ᱥᱟᱸᱜᱟᱛ, ᱟᱫᱚ ᱥᱟᱸᱜᱟᱛ ᱵᱟᱹᱞᱤᱧ ᱵᱟᱲᱟᱭ ᱞᱮᱜᱼᱟ ᱩᱱ ᱪᱚᱨᱚᱠ ᱥᱟᱸᱜᱟᱛ, ᱟᱯᱮ ᱞᱮᱠᱟᱱ ᱥᱟᱸᱜᱟᱛ, ᱩᱱ ᱪᱚᱨᱚᱠ ᱥᱟᱸᱜᱟᱛ ᱛᱟᱦᱮᱸ ᱛᱩᱞᱩᱡ ᱟᱹᱞᱤᱧ ᱡᱩᱫᱤ ᱱᱤᱱᱟᱹᱜ ᱫᱩᱠ ᱵᱟᱹᱞᱤᱧ ᱵᱩᱡᱷᱟᱹᱣ ᱫᱟᱲᱮᱭᱟᱜᱼᱟ, ᱟᱫᱚ ᱪᱤᱞᱤ ᱥᱟᱸᱜᱟᱛ ᱠᱟᱱᱟ? ᱚᱱᱟ ᱠᱟᱛᱷᱟ ᱜᱮ᱾ ᱟᱪᱪᱷᱟ᱾ ᱜᱟᱯᱟ ᱪᱮᱫ ᱵᱤᱱ ᱪᱤᱠᱟᱹᱭᱟ ᱥᱮ? ᱜᱟᱯᱟ ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ᱾ ᱪᱮᱫ ᱦᱚᱸ ᱵᱟᱝᱟ? ᱦᱮᱸ, ᱠᱚᱞᱮᱡᱽ ᱠᱚ ᱪᱷᱩᱴᱤ ᱪᱟᱵᱟ ᱟᱠᱟᱱ ᱛᱟᱞᱮᱭᱟ᱾ ᱪᱷᱩᱴᱤ ᱟᱠᱟᱱᱟ? ᱦᱳᱭ᱾ ᱟᱪᱪᱷᱟ, ᱜᱟᱯᱟ ᱚᱲᱟᱜ ᱨᱮᱜᱮ ᱵᱤᱱ ᱛᱟᱦᱮᱱᱟ? ᱦᱚᱸ, ᱚᱲᱟᱜ ᱨᱮᱜᱮ ᱞᱤᱧ ᱛᱟᱦᱮᱱᱟ᱾ ᱴᱷᱤᱠ ᱜᱮᱭᱟ ᱛᱚᱵᱮ, ᱥᱟᱸᱜᱟᱛ ᱢᱤᱫᱴᱟᱝ ᱜᱟᱯᱟ ᱤᱱᱟᱹ ᱛᱤᱠᱤᱱ ᱥᱚᱢᱚᱭ ᱚᱱᱟ ᱟᱞᱮ ᱡᱚ ᱪᱟᱭᱦᱟᱢ ᱴᱚᱞᱟ ᱥᱮ ᱪᱚᱨᱯᱮ ᱪᱚᱨᱯᱮ ᱜᱟᱰᱟ ᱵᱟᱝ ᱪᱟᱞᱟᱣ ᱟᱠᱟᱱᱟ? ᱦᱳᱭ, ᱪᱚᱨᱯᱮ᱾ ᱜᱟᱰᱟ ᱫᱷᱟᱨᱮ ᱥᱮᱫ ᱪᱟᱞᱟᱜ ᱵᱤᱱ ᱥᱮ ᱠᱟᱹᱴᱤᱡ᱾ ᱜᱟᱰᱟ ᱫᱷᱟᱨᱮ? ᱦᱳᱭ᱾ ᱦᱳᱭ, ᱠᱟᱹᱴᱤᱡ ᱱᱚᱝᱠᱟ ᱥᱩᱠ ᱫᱩᱠ ᱧᱚᱜ ᱦᱩᱭᱩᱜᱼᱟ, ᱠᱟᱹᱴᱤᱡ ᱥᱟᱹᱜᱟᱹᱭ᱾ ᱟᱹᱵᱤᱱ ᱡᱚᱠᱷᱚᱱ ᱵᱤᱱ ᱞᱟᱹᱭᱮᱜᱼᱟ, ᱪᱟᱞᱟᱣ ᱛᱮᱢᱟ ᱦᱩᱭᱩᱜ ᱜᱮᱭᱟ ᱥᱮ᱾ ᱥᱟᱸᱜᱟᱛ, ᱴᱷᱤᱠ ᱜᱮᱭᱟ ᱛᱚᱵᱮ, ᱥᱟᱸᱜᱟᱛ᱾ ᱦᱳᱭ ᱛᱚᱵᱮ᱾ ᱟᱪᱪᱷᱟ, ᱥᱟᱸᱜᱟᱛ, ᱤᱧᱟᱹᱜ ᱱᱚᱢᱵᱚᱨ ᱫᱚᱦᱚ ᱠᱟᱜ ᱵᱤᱱ, ᱦᱮᱸ? ᱟᱨ ᱟᱹᱵᱤᱱᱟᱜ ᱱᱚᱢᱵᱚᱨ ᱦᱚᱸ ᱫᱮ ᱤᱢᱟᱹᱧ ᱵᱤᱱ, ᱚᱱᱟ ᱨᱮ ᱦᱟᱸᱜ ᱤᱧ ᱯᱷᱳᱱᱟ, ᱦᱩᱭᱱᱟ? ᱦᱳᱭ ᱛᱚᱵᱮ᱾ ᱟᱨ ᱱᱚᱣᱟ ᱨᱮ ᱦᱟᱯᱮ ᱞᱟᱹᱭ ᱵᱤᱱ ᱥᱮ᱾ ᱵᱟᱠᱷᱟᱡ ᱚᱱᱮ ᱤᱭᱟᱹᱭ ᱵᱤᱱ, ᱥᱮᱵᱷ ᱵᱤᱱ᱾ ᱥᱮᱵᱷ ᱟᱹᱞᱤᱧ ᱛᱚ? ᱦᱚᱸ, ᱦᱚᱸ᱾ ᱟᱹᱵᱤᱱᱟᱜ ᱱᱚᱢᱵᱚᱨ ᱥᱮᱵᱷ ᱵᱤᱱ᱾ ᱵᱟᱥ, ᱱᱚᱣᱟ ᱞᱟᱜᱟᱜᱼᱟ ᱛᱚ? ᱦᱚᱸ, ᱞᱟᱜᱟᱜᱼᱟ ᱱᱤᱦᱟᱹᱛ᱾ ᱱᱚᱣᱟ ᱱᱚᱢᱵᱚᱨ ᱨᱮ ᱦᱟᱸᱜ ᱤᱧ ᱯᱷᱳᱱᱟ, ᱦᱮᱸ? ᱦᱳᱭ᱾ ᱦᱩᱭᱱᱟ? ᱦᱳᱭ᱾ ᱱᱚᱰᱮ ᱜᱮ ᱦᱮᱱᱟᱜ ᱥᱮ ᱯᱷᱳᱱ? ᱚᱱᱮ ᱵᱤᱱ ᱥᱟᱵ ᱠᱟᱜ ᱫᱚ᱾ ᱦᱳᱭ᱾ ᱦᱳᱭ, ᱨᱤᱝᱚᱜ ᱠᱟᱱᱟ, ᱨᱤᱝᱚᱜ ᱠᱟᱱᱟ᱾ ᱥᱟᱭᱞᱮᱱᱴ ᱠᱟᱜᱼᱟ ᱞᱤᱧ᱾ ᱦᱳᱭ, ᱦᱳᱭ, ᱚᱱᱮ ᱚᱱᱟ ᱱᱚᱢᱵᱚᱨ ᱠᱟᱱᱟ᱾ ᱦᱳᱭ, ᱦᱳᱭ, ᱱᱚᱜᱼᱚ ᱱᱟ ᱱᱚᱢᱵᱚᱨ ᱜᱮ᱾ ᱴᱷᱤᱠ ᱜᱮᱭᱟ ᱛᱚᱵᱮ ᱥᱟᱸᱜᱟᱛ, ᱦᱮᱸ? ᱦᱳᱭ ᱛᱚᱵᱮ᱾ ᱚᱱᱮ ᱚᱱᱠᱟ ᱠᱟᱛᱷᱟ, ᱚᱲᱟᱜ ᱤᱧ ᱥᱮᱴᱮᱨ ᱞᱮᱱᱠᱷᱟᱱ ᱜᱮ ᱨᱤᱪᱟᱨᱡᱽ ᱟᱹᱧ ᱦᱟᱸᱜ, ᱦᱮᱸ? ᱦᱳᱭ, ᱦᱳᱭ᱾ ᱦᱩᱭᱱᱟ, ᱦᱮᱸ? ᱭᱮᱥ! ᱤᱧ ᱯᱚᱴᱟᱣ ᱠᱟᱫᱮᱭᱟ, ᱯᱩᱨᱟᱹᱧ ᱯᱚᱴᱟᱣ ᱩᱛᱟᱹᱨ ᱠᱟᱫᱮᱭᱟ᱾ ᱟᱡ ᱦᱚᱸ ᱯᱚᱴᱟᱣ ᱩᱛᱟᱹᱨ ᱠᱟᱱᱟ ᱯᱩᱨᱟᱹ᱾ ᱚᱱᱠᱟᱧ ᱨᱚᱲᱟᱫ ᱫᱮᱭᱟ ᱥᱮ ᱵᱟᱭ ᱴᱷᱤᱠᱟᱹ ᱞᱤᱫᱤᱧᱟ ᱤᱧ ᱠᱟᱭᱫᱟᱭ ᱠᱟᱱᱟ ᱢᱮᱱᱛᱮ᱾ ᱤᱧ ᱟᱹᱰᱤ ᱯᱩᱭᱥᱟᱹ ᱵᱟᱞᱟ ᱠᱚᱲᱟ ᱠᱟᱱᱟᱭ ᱱᱟ, ᱟᱹᱰᱤ ᱠᱤᱥᱟᱹᱬ ᱨᱤᱱᱤᱡ ᱠᱚᱲᱟ ᱠᱟᱱᱟᱭ ᱪᱮᱫ ᱪᱚᱝ᱾ ᱵᱟᱦᱨᱮ ᱫᱤᱥᱚᱢ ᱠᱷᱚᱱ ᱦᱮᱡ ᱟᱠᱟᱱᱟ, ᱢᱟᱱᱮ ᱚᱱᱛᱮ ᱨᱮ ᱪᱟᱹᱠᱨᱤ ᱠᱟᱜᱼᱟᱭ ᱱᱩᱭ ᱫᱚ᱾ ᱟᱨ ᱱᱩᱭ ᱫᱚ ᱡᱟᱦᱟᱸ ᱞᱮᱠᱟ ᱛᱮᱜᱮ ᱵᱟᱹᱧ ᱦᱟᱛᱟᱣ ᱪᱷᱟᱲᱟᱭᱟ, ᱡᱟᱶᱟᱭ ᱩᱛᱟᱹᱨᱚᱜ ᱟᱹᱧ ᱱᱩᱭ ᱴᱷᱮᱱ ᱫᱚ᱾ ᱢᱟᱥᱮ ᱠᱚ 30-40 ᱦᱟᱡᱟᱨ ᱱᱤᱦᱟᱹᱛᱤ ᱫᱚᱨᱢᱟᱭ ᱧᱟᱢᱮᱜᱼᱟ᱾ ᱢᱤᱫ ᱫᱷᱟᱣ ᱱᱩᱭ ᱴᱷᱮᱱ ᱡᱟᱶᱟᱭ ᱛᱮ ᱤᱧ ᱡᱟᱶᱟᱭ ᱞᱮᱱ ᱜᱮ, ᱪᱟᱸᱫᱚ ᱯᱤᱪᱷᱤ 10 ᱦᱟᱡᱟᱨ ᱠᱟᱛᱮ ᱯᱩᱭᱥᱟᱹᱧ ᱠᱚᱭᱮᱭᱟ ᱟᱨ ᱱᱚᱰᱮᱧ ᱯᱷᱩᱨᱛᱤ ᱡᱚᱝᱟᱜᱼᱟ᱾ ᱦᱟᱯᱮ, ᱯᱷᱳᱱ ᱛᱮᱫ ᱮ ᱨᱤᱪᱟᱨᱡᱟᱜ ᱛᱤᱧ ᱢᱟ, ᱯᱷᱳᱱ ᱯᱷᱳᱱ ᱛᱮ ᱯᱩᱨᱟᱹ ᱫᱩᱞᱟᱹᱲ ᱛᱤᱧ ᱯᱟᱜᱽᱞᱟ ᱪᱟᱵᱟᱭᱮᱭᱟ᱾ ᱴᱷᱤᱠᱟᱹᱧᱟ ᱚᱠᱟ ᱞᱮᱠᱟᱱ ᱠᱩᱲᱤ ᱠᱟᱹᱱᱟᱹᱧ᱾ ᱭᱟ, ᱱᱩᱭ ᱠᱩᱲᱤ ᱫᱚᱭ ᱦᱤᱡᱩᱜᱼᱟᱭ ᱥᱮ ᱵᱟᱝᱟ? ᱥᱮ ᱮᱲᱮ ᱠᱤᱫᱤᱧᱟᱭ? ᱭᱟ, ᱴᱷᱤᱠ ᱚᱠᱛᱚ ᱨᱮ ᱥᱮᱴᱮᱨᱚᱜᱼᱟᱭ ᱞᱟᱹᱭ ᱠᱮᱜᱼᱟᱭ, ᱢᱮᱱᱠᱷᱟᱱ ᱚᱠᱛᱚ ᱯᱚᱞᱚᱢ ᱮᱱᱟ, ᱟᱡᱟᱜ ᱫᱮᱠᱷᱟ ᱜᱮ ᱵᱟᱹᱱᱩᱜᱼᱟ᱾ ᱛᱟᱺᱜᱤᱭᱮᱭᱟᱹᱧ ᱥᱮᱧ ᱩᱴᱷᱟᱹᱜᱼᱟ? ᱱᱩᱭ ᱥᱟᱸᱜᱟᱛ ᱠᱩᱲᱤᱭᱟᱜ ᱠᱟᱛᱷᱟ ᱤᱧ ᱰᱟᱣᱩᱴ ᱰᱟᱣᱩᱴ ᱜᱤᱧ ᱵᱩᱡᱷᱟᱹᱣᱮᱜᱼᱟ, ᱯᱟᱞᱮ ᱮᱲᱮ ᱠᱤᱫᱤᱧ᱾ ᱭᱟ, ᱩᱱᱤ ᱫᱚ ᱥᱟᱸᱜᱟᱛ ᱠᱩᱲᱤ ᱥᱮ ᱚᱠᱚᱭ? ᱟᱨᱟᱜ ᱥᱟᱹᱲᱤ ᱵᱟᱸᱫᱮ ᱠᱟᱜᱼᱟᱭ, ᱠᱷᱤᱡᱩᱨ ᱫᱟᱨᱮ ᱵᱩᱴᱟᱹ ᱥᱮᱱ ᱛᱮ ᱦᱤᱡᱩᱜ ᱠᱟᱱᱟᱭ᱾ ᱟᱹᱰᱤ ᱥᱞᱳ ᱢᱳᱥᱚᱱ ᱛᱮ ᱛᱟᱲᱟᱢ ᱠᱟᱜᱼᱟᱭ᱾ ᱭᱟ, ᱧᱮᱞ ᱛᱮᱢᱟ ᱵᱟᱭ ᱧᱮᱞ ᱴᱷᱤᱠᱟᱹᱜ ᱠᱟᱱᱟ᱾ ᱩᱱᱤ ᱠᱟᱱ ᱜᱮᱭᱟᱭ ᱯᱟᱞᱮ᱾ ᱮᱱ ᱦᱤᱞᱳᱜ ᱢᱟ ᱥᱟᱹᱲᱤ ᱢᱟ ᱵᱟᱭ ᱦᱚᱨᱚᱜ ᱞᱮᱜᱼᱟ, ᱚᱱᱟᱛᱮ ᱵᱟᱹᱧ ᱧᱮᱞ ᱴᱷᱤᱠᱟᱹᱭ ᱠᱟᱱᱟ᱾ ᱦᱟᱯᱮ, ᱥᱩᱨ ᱧᱚᱜ ᱮ ᱥᱮᱴᱮᱨ ᱞᱮᱱ ᱜᱮ, ᱯᱟᱞᱮᱧ ᱴᱷᱤᱠᱟᱹᱭᱟ᱾ ᱪᱮᱞᱮ ᱥᱟᱸᱜᱟᱛ? ᱦᱮᱸ᱾ ᱛᱤᱨᱮᱢ ᱥᱮᱴᱮᱨ ᱮᱱᱟ? ᱥᱟᱸᱜᱟᱛ, ᱟᱢᱟᱜ ᱱᱚᱜᱼᱚ ᱱᱟ ᱡᱮ ᱪᱚᱨᱚᱠ ᱪᱤᱠᱟᱹᱬ ᱪᱮᱦᱨᱟ ᱟᱨ ᱱᱚᱜᱼᱚ ᱱᱚᱝᱠᱟ ᱵᱟᱸᱫᱮ ᱧᱮᱞᱛᱮ ᱤᱧ ᱯᱩᱨᱟᱹᱧ ᱦᱟᱨᱴ ᱮᱴᱟᱠ ᱩᱛᱟᱹᱨᱚᱜᱼᱟ ᱥᱟᱸᱜᱟᱛ᱾ ᱵᱟᱝ ᱥᱟᱸᱜᱟᱛ, ᱚᱱᱠᱟ ᱫᱚ ᱟᱞᱚᱢ ᱞᱟᱹᱭᱟ᱾ ᱡᱩᱫᱤ ᱤᱧ ᱱᱤᱛᱤᱧ ᱢᱚᱱᱮᱭᱟ, ᱱᱤᱛ ᱜᱤᱧ ᱜᱚᱡ ᱩᱛᱟᱹᱨᱚᱜᱼᱟ᱾ ᱦᱮᱸ? ᱦᱮᱸ, ᱦᱤᱴ ᱩᱛᱟᱹᱨᱚᱜ ᱟᱹᱧ ᱯᱩᱨᱟᱹ᱾ ᱮ ᱥᱟᱸᱜᱟᱛ, ᱚᱱᱠᱟ ᱫᱚ ᱵᱟᱠᱚ ᱞᱟᱹᱭᱟ᱾ ᱵᱟᱹᱧ ᱢᱚᱱᱮ ᱠᱟᱜ ᱠᱷᱟᱹᱛᱤᱨ ᱵᱟᱹᱧ ᱜᱚᱡ ᱟᱠᱟᱱᱟ, ᱵᱩᱡᱷᱟᱹᱣ᱾ ᱚ ᱦᱚᱸ᱾ ᱟᱹᱰᱤ ᱪᱮᱦᱨᱟ ᱜᱮᱢ ᱧᱮᱞᱚᱜ ᱠᱟᱱᱟ ᱥᱟᱸᱜᱟᱛ, ᱡᱟᱦᱟᱱᱟᱜ ᱜᱮᱢ ᱞᱟᱹᱭ ᱠᱮᱜᱼᱟ᱾ ᱟᱪᱪᱷᱟ᱾ ᱟᱫᱚ ᱥᱟᱸᱜᱟᱛ, ᱟᱫᱚ ᱩᱱᱟᱹᱜ ᱮᱢ ᱵᱤᱞᱚᱢᱮᱱ ᱫᱚ? ᱵᱤᱞᱚᱢᱮᱱᱟᱹᱧ ᱯᱟᱨᱮ ᱥᱚᱡᱽ ᱵᱟᱡᱽ ᱛᱮᱧ ᱰᱮᱨᱤᱜ ᱮᱱᱟ᱾ ᱥᱚᱡᱽ ᱵᱟᱡᱽ ᱟᱢ ᱢᱟ ᱢᱤᱫᱴᱟᱝ ᱫᱚᱛᱚ ᱛᱮᱱᱟᱜ ᱮᱢ ᱦᱚᱨᱚᱜ ᱠᱮᱭᱟᱢ ᱦᱮᱡ ᱠᱚᱜᱼᱟ᱾ ᱪᱮᱫ ᱧᱮᱯᱮᱞ ᱨᱮᱱᱟᱜ ᱫᱚ ᱪᱮᱫ ᱥᱚᱡᱽ ᱵᱟᱡᱽ ᱚᱱᱠᱟ? ᱦᱳᱭ, ᱩᱱ ᱦᱤᱞᱳᱜᱟᱜ ᱨᱚᱯᱚᱲ ᱠᱷᱟᱹᱞᱤ, ᱟᱢ ᱫᱚ ᱵᱟᱢ ᱵᱟᱰᱟᱭ ᱞᱮᱠᱟ᱾ ᱮᱱ ᱦᱤᱞᱳᱜᱟᱜ ᱨᱚᱯᱚᱲ ᱢᱟᱱᱮ? ᱤᱫᱤ ᱠᱟᱛᱷᱟᱢ ᱞᱟᱹᱭᱟᱫᱤᱧ ᱛᱟᱦᱮᱸᱫ ᱫᱚ, ᱚᱱᱟ ᱛᱮᱜᱮ ᱛᱚ ᱱᱚᱝᱠᱟ ᱥᱚᱡᱽ ᱠᱟᱛᱮᱢ ᱦᱮᱡ ᱟᱠᱟᱱᱟ᱾ ᱦᱟᱱᱮ ᱡᱮᱧ ᱞᱟᱹᱭᱟᱫ ᱢᱮ ᱛᱟᱦᱮᱸᱫ ᱫᱚ ᱵᱟ? ᱦᱳᱭ᱾ ᱚᱱᱮ ᱦᱟᱸᱜ ᱞᱟᱝ ᱧᱮᱯᱮᱞᱟ ᱟᱨᱤᱧ ᱤᱫᱤ ᱩᱛᱟᱹᱨ ᱢᱮᱭᱟ ᱵᱟ? ᱦᱳᱭ᱾ ᱢᱟᱱᱮ ᱟᱢ ᱫᱚ ᱯᱩᱨᱟᱹ ᱨᱮᱰᱤ ᱠᱟᱛᱮᱢ ᱦᱮᱡ ᱟᱠᱟᱱᱟ? ᱯᱩᱨᱟᱹ ᱨᱮᱰᱤ ᱠᱟᱛᱮ ᱵᱟᱢ ᱧᱮᱞᱤᱧ ᱠᱟᱱᱟ? ᱚᱱᱟ ᱠᱷᱟᱹᱛᱤᱨ ᱵᱟᱸᱫᱮ ᱠᱟᱛᱮᱢ ᱦᱮᱡ ᱟᱠᱟᱱᱟ? ᱦᱳᱭ, ᱯᱩᱨᱟᱹ 1 ᱜᱷᱚᱱᱴᱟ ᱜᱟᱱ ᱥᱚᱡᱽ ᱞᱟᱜᱟᱣᱟᱫᱤᱧᱟ, ᱵᱟᱲᱟᱭᱟᱢ? ᱚ, ᱤᱧ ᱞᱟᱹᱭᱮᱫ ᱪᱮᱫ ᱪᱚᱝ, ᱪᱮᱫᱟᱜ ᱮᱢ ᱞᱮᱴ ᱮᱱᱟ? ᱟᱫᱚ ᱵᱟᱠᱷᱟᱡ ᱢᱟ ᱥᱩᱴ ᱥᱟᱴ ᱟᱛᱮᱢ ᱦᱮᱡ ᱠᱚᱜᱼᱟ ᱥᱮ? ᱟᱫᱚ ᱥᱟᱹᱲᱤ ᱠᱟᱛᱮᱢ ᱦᱮᱡ ᱮᱱᱟ, ᱚᱱᱟ ᱠᱷᱟᱹᱛᱤᱨ ᱤᱧ ᱠᱩᱞᱤ ᱧᱚᱜ ᱠᱮᱫ ᱢᱮᱭᱟ᱾ ᱟᱫᱚᱢ ᱢᱚᱱᱮ ᱩᱛᱟᱹᱨ ᱠᱟᱜᱼᱟ, ᱟᱫᱚᱢ ᱡᱟᱶᱟᱭ ᱩᱛᱟᱹᱨᱚᱜ ᱜᱮᱭᱟ? ᱦᱳᱭ᱾ ᱦᱮᱸ? ᱦᱳᱭ᱾ ᱮ ᱥᱟᱸᱜᱟᱛ, ᱤᱧ ᱢᱟ ᱱᱚᱝᱠᱟ ᱜᱤᱧ ᱢᱮᱛᱟᱜ ᱢᱮ ᱛᱟᱦᱮᱸᱫ ᱫᱚ᱾ ᱱᱚᱝᱠᱟ ᱜᱮ? ᱦᱳᱭ᱾ ᱵᱟᱝᱟ ᱥᱟᱸᱜᱟᱛ, ᱤᱧ ᱫᱚ ᱤᱫᱤ ᱩᱛᱟᱹᱨᱤᱧ ᱢᱮ᱾ ᱦᱮᱸ? ᱤᱧ ᱫᱚ ᱟᱯᱮ ᱚᱲᱟᱜ ᱛᱮ ᱤᱫᱤ ᱩᱛᱟᱹᱨᱤᱧ ᱢᱮ᱾ ᱤᱫᱤ ᱛᱮᱦᱮᱧ ᱜᱮ? ᱦᱚᱸ, ᱛᱮᱦᱮᱧ ᱜᱮ᱾ ᱪᱮᱫ ᱠᱚᱠᱚ ᱞᱟᱹᱭᱟ ᱟᱨᱦᱚᱸ ᱚᱲᱟᱜ ᱠᱚᱨᱮ? ᱟᱫᱚ ᱵᱟᱢ ᱨᱩᱣᱟᱹᱲᱟ? ᱵᱟᱝ, ᱤᱧ ᱫᱚ ᱵᱟᱹᱧ ᱨᱩᱣᱟᱹᱲᱟ᱾ ᱟᱨ ᱨᱩᱣᱟᱹᱲᱟᱹᱧ ᱡᱩᱫᱤᱧ ᱜᱚᱡᱚᱜᱼᱟ ᱤᱧ ᱫᱚ᱾ ᱜᱩᱡᱩᱜ ᱟᱢ? ᱰᱟᱭᱨᱮᱠᱴ ᱜᱚᱡ? ᱦᱮᱸ᱾ ᱤᱧ ᱫᱚ ᱟᱹᱰᱤ ᱡᱳᱨᱤᱧ ᱠᱩᱥᱤᱭᱟᱢᱟ᱾ ᱠᱷᱩᱵ ᱡᱳᱨ? ᱟᱹᱰᱤ ᱡᱳᱨ᱾ ᱚᱲᱟᱜ ᱨᱮ ᱯᱟᱞᱮ ᱪᱮᱫ ᱞᱟᱹᱭ ᱦᱚᱴᱚ ᱠᱟᱛᱮᱢ ᱦᱮᱡ? ᱡᱚᱛᱚ ᱦᱚᱲᱤᱧ ᱞᱟᱹᱭ ᱦᱚᱴᱚ ᱠᱟᱜ ᱠᱚᱣᱟ, ᱟᱨ ᱤᱧ ᱠᱷᱚᱱ ᱦᱩᱰᱤᱧᱤᱡ ᱵᱚᱠᱚᱧ ᱠᱩᱲᱤ, ᱩᱱᱤᱧ ᱢᱮᱛᱟ ᱠᱟᱫᱮᱭᱟ ᱡᱮ ᱟᱭᱳ ᱛᱟᱠᱚ ᱟᱞᱚᱢ ᱢᱮᱛᱟ ᱠᱚᱣᱟ ᱡᱮ ᱯᱟᱱᱛᱮᱧ ᱢᱟᱠᱚ᱾ ᱟᱪᱪᱷᱟ, ᱟᱪᱪᱷᱟ᱾ ᱞᱟᱹᱭ ᱦᱚᱴᱚ ᱠᱟᱜ ᱠᱚᱣᱟᱢ ᱵᱟ? ᱦᱳᱭ᱾ ᱜᱟᱛᱮ ᱜᱤᱫᱽᱨᱟᱹ ᱠᱚ? ᱦᱳᱭ, ᱟᱨ ᱛᱮᱦᱮᱧ ᱫᱚ ᱟᱯᱮ ᱚᱲᱟᱜ ᱛᱮ ᱤᱫᱤᱧ ᱢᱮ᱾ ᱵᱚᱲᱚ ᱢᱩᱥᱠᱤᱞ ᱨᱮ ᱦᱚᱲᱮ ᱯᱷᱟᱸᱥᱟᱣᱮᱱᱟ᱾ ᱵᱟᱢ ᱨᱩᱣᱟᱹᱲ ᱜᱮᱭᱟ? ᱵᱟᱝ, ᱤᱧ ᱫᱚ ᱵᱟᱹᱧ ᱨᱩᱣᱟᱹᱲᱟ᱾ ᱴᱷᱤᱠ ᱜᱮᱭᱟ, ᱟᱫᱚ ᱪᱮᱫ, ᱟᱫᱚ ᱢᱚᱱᱮ ᱜᱚᱴᱟ ᱠᱟᱜᱼᱟ ᱡᱚᱠᱷᱚᱱ, ᱟᱫᱚ ᱪᱮᱫ ᱤᱧ ᱪᱤᱠᱟᱹᱭᱟ? ᱟᱨᱦᱚᱸ ᱚᱲᱟᱜ ᱥᱮᱴᱮᱨ ᱯᱚᱨᱮ ᱟᱨᱦᱚᱸ ᱯᱟᱞᱮᱱ ᱪᱮᱫ ᱠᱚᱢ ᱢᱚᱱᱮᱭᱟ, ᱤᱧ ᱢᱟ ᱤᱫᱤ ᱦᱚᱸ ᱵᱟᱝᱟ ᱥᱟᱸᱜᱟᱛ, ᱪᱮᱫ ᱦᱚᱸ ᱵᱟᱹᱧ ᱢᱚᱱᱮᱭᱟ᱾ ᱦᱮᱸ? ᱪᱮᱫ ᱦᱚᱸ ᱵᱟᱹᱧ ᱢᱚᱱᱮᱭᱟ᱾ ᱛᱟᱦᱮᱸ ᱫᱟᱲᱮᱭᱟᱜ ᱟᱢ ᱪᱮ ᱵᱟᱝᱟ ᱟᱞᱮᱭᱟᱜ ᱚᱲᱟᱜ ᱠᱚ ᱧᱮᱞ? ᱦᱮᱸ, ᱛᱟᱦᱮᱸ ᱫᱟᱲᱮᱭᱟᱜᱼᱟ, ᱪᱮᱫᱟᱜ ᱵᱟᱝᱟ? ᱛᱟᱦᱮᱸ ᱫᱟᱲᱮᱭᱟᱜᱼᱟ? ᱦᱮᱸ᱾ ᱦᱮᱸ? ᱦᱮᱸ᱾ ᱟᱫᱚ ᱪᱚᱥᱢᱟ ᱠᱚ ᱦᱚᱨᱚᱜ ᱠᱟᱛᱮᱢ ᱦᱮᱡ ᱟᱠᱟᱱᱟ, ᱯᱩᱨᱟᱹ ᱯᱷᱤᱴᱤᱝ ᱯᱟᱴᱟᱝ ᱠᱟᱛᱮᱫ᱾ ᱦᱮᱸ? ᱚ ᱦᱚᱸ, ᱥᱴᱟᱱᱰᱟᱨᱰ ᱚᱲᱟᱜ ᱦᱚᱲ ᱫᱚ ᱥᱴᱟᱱᱰᱟᱨᱰ ᱞᱮᱠᱟ ᱵᱟᱠᱚ ᱟᱺᱜᱤᱨᱚᱜ ᱛᱮ ᱚᱠᱟ ᱞᱮᱠᱟ ᱠᱚ ᱟᱺᱜᱤᱨᱚᱜᱼᱟ, ᱞᱟᱹᱭ ᱢᱮᱥᱮ? ᱥᱴᱟᱱᱰᱟᱨᱰ, ᱥᱴᱟᱱᱰᱟᱨᱰ ᱚᱲᱟᱜ? ᱦᱳᱭ᱾ ᱳ, ᱦᱳᱭ, ᱤᱧ ᱠᱟᱛᱷᱟᱧ ᱵᱩᱡᱷᱟᱹᱣ ᱠᱮᱜᱼᱟ, ᱦᱳᱭ᱾ ᱦᱳᱭ᱾ ᱥᱴᱟᱱᱰᱟᱨᱰ ᱚᱲᱟᱜ ᱦᱤᱥᱟᱹᱵ ᱛᱮ ᱵᱟ? ᱦᱳᱭ᱾ ᱦᱳᱭ, ᱚᱱᱠᱟ ᱜᱮ ᱟᱢ ᱦᱚᱸᱢ ᱧᱮᱞᱚᱜ ᱠᱟᱱᱟ ᱥᱴᱟᱱᱰᱟᱨᱰ ᱚᱲᱟᱜ ᱦᱚᱲ ᱞᱮᱠᱟ ᱜᱮ᱾ ᱫᱮᱞᱟ ᱛᱚᱵᱮ, ᱫᱮᱞᱟ᱾ ᱪᱚᱞᱚ᱾ Oh no! ᱳᱭ, ᱳᱭ᱾ ᱦᱮᱸ? ᱱᱚᱣᱟ ᱫᱚ ᱚᱠᱚᱭ ᱚᱲᱟᱜ? ᱱᱚᱣᱟ? ᱦᱮᱸ? ᱱᱚᱣᱟ ᱫᱚ ᱟᱞᱮ ᱚᱲᱟᱜ ᱜᱤᱧ ᱟᱹᱜᱩᱭᱮᱫ ᱢᱮ ᱫᱚ, ᱵᱟᱢ ᱴᱷᱤᱠᱟᱹ ᱫᱟᱲᱮᱭᱟᱜᱼᱟ᱾ ᱟᱯᱮ ᱚᱲᱟᱜ? ᱦᱳᱭ᱾ ᱚ ᱦᱚᱸ᱾ ᱟᱞᱮ ᱚᱲᱟᱜ ᱪᱤᱠᱟᱹᱭᱮᱱ ᱛᱮ? ᱱᱚᱣᱟ ᱢᱟ ᱤᱧᱟᱹᱜ ᱰᱟᱸᱰᱟ ᱛᱮ ᱦᱩᱭᱩᱜ ᱠᱟᱱᱟ ᱚᱲᱟᱜ ᱢᱟ᱾ ᱰᱟᱸᱰᱟ ᱛᱮ? ᱦᱮᱸ᱾ ᱚ, ᱱᱚᱜᱼᱚᱭ ᱱᱚᱣᱟ ᱢᱟᱯᱮᱢ ᱧᱮᱞᱮᱜᱼᱟ ᱰᱟᱸᱰᱟ ᱛᱮ ᱵᱟᱝ? ᱦᱳᱭ᱾ ᱟᱫᱚ ᱢᱟᱲᱟᱝ ᱠᱷᱚᱡ ᱜᱮ ᱱᱚᱣᱟ ᱚᱲᱟᱜ ᱢᱟ ᱟᱞᱮᱭᱟᱜ ᱦᱮᱱᱟᱜ ᱟᱠᱟᱜᱼᱟ, ᱟᱫᱚ ᱰᱟᱸᱰᱟ ᱛᱮ ᱤᱱ ᱢᱟᱨᱟᱝ ᱚᱲᱟᱜ ᱜᱮᱞᱮ ᱵᱮᱱᱟᱣ ᱟᱠᱟᱜᱼᱟ, ᱵᱩᱡᱷᱟᱹᱣ᱾ ᱟᱞᱮ ᱫᱚ ᱩᱝᱜᱩᱫ ᱟᱛᱮᱫ, ᱱᱚᱝᱠᱟ ᱩᱝᱜᱩᱫ ᱟᱛᱮᱫ ᱜᱮᱞᱮ ᱵᱚᱞᱚᱱᱟ, ᱵᱩᱡᱷᱟᱹᱣ᱾ ᱚ ᱦᱚᱸ᱾ ᱟᱫᱚ ᱪᱤᱠᱟᱹᱭᱮᱱ ᱛᱮ? ᱪᱤᱠᱟᱹ ᱦᱚᱸ ᱵᱟᱝ, ᱢᱮᱱᱮᱫ ᱟᱹᱧ᱾ ᱚᱱᱠᱟ ᱜᱮᱢ ᱞᱟᱹᱭᱮᱜᱼᱟ? ᱟᱨ ᱛᱤᱱᱟᱹᱜ ᱦᱚᱲ ᱟᱯᱮ? ᱚᱲᱟᱜ ᱨᱮ? ᱦᱮᱸ᱾ ᱟᱢ ᱢᱟ ᱥᱟᱸᱜᱟᱛ ᱪᱮᱫ ᱦᱚᱸ ᱵᱟᱝ ᱵᱟᱰᱟᱭ ᱠᱟᱛᱮ ᱮᱢ ᱦᱮᱡ ᱟᱠᱟᱱᱟ, ᱚᱱᱟ ᱠᱷᱟᱹᱛᱤᱨ ᱤᱧ ᱞᱟᱹᱭᱮᱜᱼᱟ ᱛᱟᱦᱮᱸ ᱫᱟᱲᱮᱭᱟᱜ ᱟᱢ ᱥᱮ ᱵᱟᱝᱟ᱾ ᱟᱞᱮ ᱫᱚ ᱯᱮ ᱦᱚᱲ, ᱤᱧ ᱟᱭᱳ, ᱤᱧ ᱟᱨ ᱤᱧ ᱠᱷᱚᱡ ᱦᱩᱰᱤᱧᱤᱡ ᱢᱤᱫᱴᱮᱱ᱾ ᱚ ᱦᱚᱸ, ᱯᱮ ᱦᱚᱲ ᱟᱯᱮ? ᱦᱳᱭ, ᱟᱨ ᱚᱱᱟ ᱦᱩᱰᱤᱧ ᱦᱩᱰᱤᱧ ᱚᱲᱟᱜ ᱛᱟᱞᱮ᱾ ᱚ, ᱟᱨ ᱟᱢ ᱡᱮ ᱵᱟᱦᱨᱮ ᱫᱤᱥᱚᱢ ᱨᱮ ᱠᱟᱹᱢᱤ ᱫᱚ, ᱦᱮᱸ᱾ ᱪᱮᱫ ᱮᱢ ᱠᱟᱹᱢᱤ ᱛᱮ? ᱢᱟᱨᱵᱚᱞ ᱯᱷᱮᱠᱴᱨᱤ, ᱢᱟᱨᱵᱚᱞ ᱤᱧ ᱛᱩᱞ ᱵᱟᱲᱟᱭᱟ᱾ ᱢᱟᱨᱵᱚᱞ ᱮᱢ ᱛᱩᱞᱟ? ᱦᱳᱭ᱾ ᱚ ᱦᱚᱸ᱾ ᱪᱮᱫ ᱢᱟᱥᱮ? ᱛᱤᱱᱟᱹᱜ ᱠᱟᱛᱮ ᱢᱟᱥᱚ ᱠᱤ ᱫᱚᱨᱜᱟᱢ ᱯᱩᱭᱥᱟᱹ? ᱧᱟᱢᱟ? ᱦᱳᱭ᱾ 6000, 6000 ᱴᱟᱠᱟ, ᱦᱳᱭ᱾ 6000? ᱦᱳᱭ, 6000᱾ ᱚᱱᱟ ᱠᱷᱚᱡ ᱤᱧᱤᱧ ᱠᱷᱚᱨᱪᱚᱭᱟ 3000 ᱴᱟᱠᱟ, ᱚᱱᱛᱮ ᱨᱮ ᱠᱷᱚᱨᱪᱚ ᱟᱨ 3000 ᱜᱟᱱ ᱜᱮ ᱵᱟᱹᱲᱛᱤᱜᱼᱟ, ᱵᱩᱡᱷᱟᱹᱣ᱾ 3000 ᱠᱷᱚᱡ ᱡᱟᱦᱟᱸ ᱛᱤᱥ ᱠᱚᱠᱤᱱ ᱫᱚᱨᱠᱟᱨᱚᱜ ᱠᱷᱟᱱ ᱟᱭᱳ ᱛᱟᱹᱠᱤᱱ, ᱟᱫᱚᱧ ᱮᱢᱟ ᱠᱤᱱᱟ ᱛᱤᱱᱟᱹᱜ ᱢᱟᱥᱮ, 1000 ᱜᱟᱱᱤᱧ ᱵᱷᱮᱡᱟᱭᱟ᱾ ᱚ ᱦᱚᱸ᱾ ᱦᱳᱭ᱾ ᱟᱫᱚ? ᱟᱫᱚ ᱪᱮᱫ ᱦᱚᱸ ᱵᱟᱝᱟ, ᱚᱱᱠᱟ ᱫᱚ᱾ ᱦᱮᱸ᱾ ᱠᱟᱹᱴᱤᱡ ᱢᱟᱲᱟᱝ ᱦᱟᱛᱟᱲᱚᱜ ᱢᱮ, ᱤᱧ ᱠᱟᱹᱡ ᱤᱧ ᱦᱤᱡᱩᱜ ᱠᱟᱱᱟ ᱦᱮᱞᱟ᱾ ᱦᱤᱡᱩᱜ ᱟᱢ? ᱦᱳᱭ᱾ ᱱᱟᱥᱮᱱᱟᱜ? ᱦᱳᱭ, ᱠᱷᱟᱹᱞᱤ ᱱᱟᱥᱮᱱᱟᱜ᱾ ᱦᱳᱭ, ᱢᱟ ᱛᱚᱵᱮ, ᱦᱮᱸ? ᱦᱳᱭ᱾ ᱦᱳᱭ, ᱦᱤᱡᱩᱜ ᱢᱮ, ᱦᱮᱸ᱾ ᱦᱳᱭ᱾ ᱦᱟᱭ ᱨᱮ ᱪᱚᱴ ᱪᱟᱸᱫᱚ, ᱤᱧ ᱫᱚ ᱚᱠᱟᱨᱮᱢ ᱯᱷᱟᱥᱟᱣ ᱠᱤᱫᱤᱧᱟ? ᱪᱚᱨᱚᱠ ᱠᱚᱲᱟ ᱧᱮᱞᱛᱤᱧ ᱡᱟᱶᱟᱭ ᱞᱮᱱᱟ ᱱᱚᱜᱼᱚ ᱱᱚᱝᱠᱟᱱᱟᱜ ᱚᱲᱟᱜ ᱨᱮ᱾ ᱤᱧ ᱫᱩᱧ ᱵᱷᱟᱹᱵᱤ ᱞᱮᱫᱼᱟ ᱛᱤᱱᱟᱹᱜ ᱴᱟ ᱴᱟᱠᱟ ᱯᱩᱭᱥᱟᱹ ᱢᱮᱱᱟᱜ ᱛᱟᱭᱟ, ᱯᱟᱠᱟ ᱫᱚᱞᱟᱝ ᱨᱮ ᱫᱚᱦᱚᱧᱟ᱾ ᱚᱲᱟᱜ ᱛᱮᱫᱚ ᱫᱟᱜ ᱡᱚᱨᱚᱜ ᱨᱮᱦᱚᱸ ᱱᱚᱜᱼᱚᱭ ᱠᱚ ᱫᱟᱯᱟᱞ ᱵᱟᱲᱟ ᱟᱠᱟᱜᱼᱟ ᱫᱟᱜ ᱡᱚᱨᱚᱜ ᱠᱷᱟᱹᱛᱤᱨ᱾ ᱤᱧ ᱫᱚ ᱚᱠᱟ ᱡᱟᱞᱟ ᱨᱤᱧ ᱯᱷᱟᱥᱟᱣ ᱮᱱᱟ᱾ ᱠᱚᱲᱟ ᱧᱮᱞᱛᱤᱧ ᱦᱮᱡ ᱞᱮᱱᱟ, ᱠᱚᱲᱟ ᱢᱟ ᱥᱟᱡᱟᱣ ᱛᱟᱭ ᱢᱟ ᱜᱩᱞ ᱜᱟᱞ ᱟᱨ ᱚᱲᱟᱜ ᱛᱟᱭ ᱢᱟ ᱪᱟᱞ ᱪᱟᱞ᱾